ᱥᱟᱱᱟᱢ ᱠᱚᱜᱮ ᱡᱚᱦᱟᱨ᱾ ᱴᱟᱭᱴᱮᱞ ᱧᱮᱞ ᱠᱟᱛᱮ ᱜᱮ ᱵᱟᱰᱟᱭ ᱫᱟᱲᱮᱭᱟᱜ ᱠᱟᱱᱟ ᱯᱮ ᱡᱮ ᱪᱮᱫ ᱞᱟᱹᱜᱤᱫ ᱜᱮ ᱦᱮᱡ ᱟᱠᱟᱱᱟᱹᱧ᱾ ᱟᱹᱰᱤ ᱫᱩᱠ ᱨᱮᱱᱟᱜ ᱠᱟᱛᱷᱟ, ᱢᱟᱱᱮ ᱪᱮᱫ ᱞᱟᱹᱭ ᱜᱮᱭᱟ ᱠᱚ, ᱱᱚᱣᱟ ᱵᱷᱤᱰᱤᱭᱳ ᱵᱮᱱᱟᱣᱮᱫ ᱟᱹᱧ, ᱢᱟᱱᱮ ᱱᱚᱝᱠᱟ ᱦᱚᱸ ᱫᱤᱱ ᱦᱤᱡᱩᱜᱼᱟ ᱵᱤ ᱞᱮᱠᱟᱧ ᱵᱟᱝ ᱵᱷᱟᱹᱵᱤ ᱜᱚᱫ ᱞᱮᱫᱟᱹᱧ᱾ ᱵᱟᱰᱟᱭ ᱫᱟᱲᱮᱭᱟᱜ ᱠᱟᱱᱟ ᱯᱮ, ᱢᱤᱫᱴᱤᱡ ᱥᱟᱱᱛᱟᱲ ᱯᱟᱨᱜᱟᱱᱟ ᱥᱮᱱ ᱨᱮ ᱠᱤᱪᱷᱤ ᱦᱚᱲ ᱚᱵᱡᱮᱠᱥᱚᱱᱮᱫᱼᱟ ᱠᱚ ᱟᱵᱚ ᱚᱞᱪᱤᱠᱤ ᱵᱤᱨᱩᱫᱽ ᱛᱮ, ᱢᱟᱱᱮ ᱚᱞᱪᱤᱠᱤ ᱚᱸᱰᱮ ᱵᱟᱠᱚ ᱠᱚᱨᱟᱣ ᱦᱚᱪᱚᱣᱟᱜᱼᱟ ᱠᱚ, ᱵᱟᱠᱚ ᱤᱢᱯᱞᱤᱢᱮᱱᱴ ᱦᱚᱪᱚᱣᱟᱜᱼᱟ ᱠᱚ ᱟᱠᱚᱣᱟᱜ ᱠᱚᱞᱮᱡᱽ ᱨᱮ, ᱤᱭᱩᱱᱤᱵᱷᱟᱨᱥᱤᱴᱤ ᱨᱮ᱾ ᱛᱚ ᱱᱚᱣᱟ ᱠᱷᱚᱱ ᱫᱩᱠ ᱢᱟ ᱟᱨ ᱪᱮᱫ ᱦᱚᱸ ᱞᱟᱹᱭ ᱞᱟᱹᱜᱤᱫ ᱤᱧ ᱴᱷᱮᱱ ᱵᱟᱹᱪᱩᱜ᱾ ᱚᱱᱟ ᱱᱤᱭᱮ ᱜᱮ ᱠᱟᱹᱴᱤᱡ ᱪᱩᱞᱩᱝ ᱤᱧᱟᱹᱜ ᱚᱯᱤᱱᱤᱭᱚᱱ ᱞᱟᱹᱭ ᱜᱮ ᱦᱮᱡ ᱟᱠᱟᱱᱟᱹᱧ᱾ ᱡᱮᱦᱮᱛᱩ ᱟᱹᱰᱤᱜᱟᱱ ᱦᱚᱲ ᱟᱯᱮ ᱠᱚᱢᱮᱱᱴ ᱵᱚᱠᱥ ᱨᱮ ᱞᱟᱹᱭ ᱠᱮᱜᱼᱟ ᱯᱮ, "ᱫᱟᱫᱟ, ᱱᱚᱣᱟ ᱚᱞᱪᱤᱠᱤ ᱵᱤᱨᱩᱫᱽ ᱱᱤᱭᱮ ᱟᱹᱵᱤᱱᱟᱜ ᱥᱴᱮᱴᱢᱮᱱᱴ ᱪᱮᱫ?" ᱛᱚ ᱡᱟᱹᱥᱛᱤ ᱵᱟᱹᱞᱤᱧ ᱞᱟᱹᱭᱟᱞᱤᱧ, ᱦᱩᱰᱤᱧ ᱥᱟ ᱥᱴᱮᱴᱢᱮᱱᱴ ᱞᱟᱹᱭᱟᱞᱤᱧ᱾ ᱛᱚ ᱯᱨᱚᱛᱷᱚᱢ ᱢᱟ ᱤᱧ ᱢᱟ ᱢᱮᱛᱟ ᱠᱚᱣᱟᱹᱧ, ᱩᱱᱠᱩ ᱵᱚᱭᱦᱟ ᱢᱤᱥᱨᱟ ᱚᱠᱚᱭ ᱠᱚ ᱡᱮ ᱚᱵᱡᱮᱠᱥᱚᱱᱮᱫᱼᱟ ᱠᱚ, ᱚᱠᱚᱭ ᱠᱚ ᱡᱮ ᱢᱤᱰᱤᱭᱟ ᱨᱮ ᱦᱮᱡ ᱟᱠᱟᱱᱟ ᱠᱚ, ᱩᱱᱠᱩ ᱤᱧ ᱢᱟ ᱴᱳᱴᱟᱞᱤ ᱵᱟᱝ ᱫᱳᱥ ᱠᱚᱣᱟᱹᱧ᱾ ᱚᱠᱟ ᱨᱮᱪᱚᱝ ᱚᱠᱟᱨᱮ ᱟᱠᱚᱣᱟᱜ ᱵᱨᱮᱱ ᱣᱟᱥ ᱟᱠᱟᱱ ᱛᱟᱠᱚᱣᱟ᱾ ᱪᱮᱫᱟᱜ ᱥᱮ ᱤᱧ ᱡᱮᱛᱠᱤ ᱵᱟᱲᱟᱭ ᱜᱤᱭᱟᱹᱧ, ᱟᱵᱚ ᱥᱟᱱᱛᱟᱲ ᱦᱚᱲ ᱟᱹᱰᱤ ᱱᱤᱨᱢᱟᱭᱟ, ᱥᱟᱱᱛ ᱥᱚᱵᱷᱟᱵ ᱦᱚᱲ, ᱢᱟᱱᱮ ᱡᱟᱦᱟᱸ ᱞᱟᱹᱭ ᱞᱮᱠᱷᱟᱱ ᱟᱵᱚ ᱟᱹᱰᱤ ᱞᱚᱜᱚᱱ ᱜᱮ ᱟᱸᱡᱚᱢ ᱜᱮᱭᱟᱵᱚᱱ᱾ ᱛᱚ ᱤᱧ ᱢᱟ ᱵᱟᱝ, ᱩᱱᱠᱩ ᱴᱳᱴᱟᱞᱤ ᱵᱟᱝ ᱫᱳᱥ ᱠᱚᱣᱟᱹᱧ᱾ ᱚᱠᱟᱨᱮ ᱡᱮ ᱚᱠᱚᱭ ᱠᱚ ᱪᱩᱯᱤ ᱫᱤᱭᱮ ᱥᱟᱱᱛᱟᱲ ᱯᱟᱨᱜᱟᱱᱟ ᱠᱤ ᱰᱩᱢᱠᱟ ᱫᱤᱥᱚᱢ ᱨᱮ ᱧᱮᱞᱮᱜᱼᱟ ᱯᱮ, ᱛᱚ ᱱᱚᱣᱟ ᱱᱤᱦᱟᱹᱛᱤ ᱵᱮᱥ ᱞᱮᱠᱟ ᱟᱸᱡᱚᱢ ᱠᱟᱜ ᱛᱟᱵᱚᱱ ᱯᱮ᱾ ᱱᱚᱣᱟ ᱫᱚ ᱟᱵᱚᱣᱟᱜ ᱟᱭᱰᱮᱱᱴᱤᱴᱤ ᱠᱟᱱ ᱛᱟᱵᱚᱱᱟ, ᱚᱞᱪᱤᱠᱤ᱾ ᱱᱚᱣᱟ ᱢᱤᱫᱴᱤᱡ ᱟᱵᱚᱣᱟᱜ ᱨᱤᱴᱮᱱ ᱞᱮᱝᱜᱩᱭᱮᱡᱽ᱾ ᱟᱯᱮ ᱢᱟᱱᱮ ᱯᱨᱟᱣᱩᱰ ᱯᱷᱤᱞ ᱠᱟᱛᱷᱟ ᱡᱮ ᱱᱚᱣᱟ ᱢᱤᱫᱴᱤᱡ ᱟᱵᱚᱣᱟᱜ ᱚᱥᱛᱤᱛᱛᱚ, ᱢᱟᱱᱮ ᱟᱵᱚ ᱛᱮᱦᱮᱧ ᱡᱩᱫᱤ ᱥᱟᱱᱛᱟᱲ ᱞᱟᱹᱭᱚᱜ ᱠᱟᱱᱟ ᱵᱚᱱ, ᱟᱵᱚᱣᱟᱜ ᱡᱩᱫᱤ ᱥᱠᱨᱤᱯᱴᱮᱰ ᱟᱵᱚ ᱞᱟᱹᱭ ᱫᱟᱲᱮᱭᱟᱜᱼᱟ ᱵᱚᱱ, ᱢᱮᱠᱥᱤᱢᱟᱢ ᱦᱚᱲ ᱱᱚᱣᱟ ᱵᱟᱠᱚ ᱵᱟᱰᱟᱭ ᱜᱮᱭᱟ ᱠᱚ, ᱟᱠᱚᱣᱟᱜ ᱵᱟᱹᱪᱩᱜ ᱛᱟᱠᱚᱣᱟ, ᱨᱤᱴᱮᱱ ᱞᱮᱝᱜᱩᱭᱮᱡᱽ ᱵᱟᱹᱪᱩᱜ ᱛᱟᱠᱚᱣᱟ᱾ ᱛᱚ ᱤᱧ ᱢᱟ ᱞᱟᱹᱭᱟᱹᱧ, ᱟᱵᱚ ᱢᱟ ᱯᱨᱟᱣᱩᱰ ᱠᱟᱛᱷᱟ, ᱛᱟ ᱦᱚᱸ ᱡᱩᱫᱤ ᱚᱠᱟᱨᱮ ᱡᱩᱫᱤ ᱚᱵᱡᱮᱠᱥᱚᱱᱮᱫᱼᱟ ᱠᱚ, ᱪᱮᱫ ᱞᱟᱹᱭᱟᱹᱧ, ᱤᱧ ᱢᱟ ᱞᱟᱸᱫᱟ ᱥᱟᱱᱟ ᱠᱤᱫᱤᱧᱟ᱾ ᱯᱨᱚᱛᱷᱚᱢ ᱢᱟ ᱡᱮᱛᱮ ᱚᱵᱡᱮᱠᱥᱚᱱ ᱠᱮᱜᱼᱟ ᱠᱚ, ᱯᱩᱱᱭᱟ ᱚᱱᱟ ᱟᱯᱱᱟᱨ ᱦᱚᱲ, ᱯᱤᱭᱳᱨᱞᱤ ᱟᱯᱮ 1947 ᱞᱟᱦᱟᱨᱮ ᱡᱮᱛᱮ ᱤᱝᱨᱮᱡᱽ ᱠᱚ ᱨᱩᱞᱮᱫ ᱛᱟᱦᱮᱱᱟᱠᱚ, ᱥᱤᱢᱯᱩᱞ ᱞᱚᱡᱤᱠ ᱨᱮ ᱩᱱᱠᱩ ᱰᱤᱵᱷᱟᱭᱤᱰ ᱮᱱᱰ ᱨᱩᱞ ᱯᱚᱞᱤᱥᱤ ᱠᱷᱮᱞᱳᱭᱮᱫ ᱛᱟᱦᱮᱱᱟᱠᱚ᱾ ᱱᱤᱛᱚᱜ ᱦᱚᱸ ᱚᱱᱠᱟᱜᱮ ᱟᱵᱚ ᱟᱵᱚ ᱵᱷᱤᱛᱤᱨ ᱨᱮᱜᱮ ᱛᱟᱯᱟᱢ ᱦᱚᱪᱚᱭᱮᱫ ᱵᱚᱱᱟ ᱠᱚ᱾ ᱛᱚ ᱱᱚᱣᱟ ᱢᱟ ᱟᱵᱚ ᱵᱟᱲᱟᱭ ᱛᱩᱞᱩᱡ ᱚᱞ ᱯᱟᱲᱦᱟᱣ ᱦᱚᱲ, ᱜᱤᱫᱽᱨᱟᱹ, ᱱᱮᱛᱟᱨ ᱫᱤᱱ ᱤᱭᱚᱝ ᱡᱮᱱᱟᱨᱮᱥᱚᱱ, ᱦᱟᱲᱟᱢ ᱵᱩᱲᱦᱤ ᱦᱚᱲ ᱛᱟᱠᱚ, ᱵᱟᱵᱟ ᱛᱟᱠᱚ, ᱟᱭᱳ ᱛᱟᱠᱚ, ᱦᱟᱲᱟᱢ ᱵᱟ ᱛᱟᱠᱚ, ᱦᱟᱲᱟᱢ ᱵᱩᱲᱦᱤ ᱛᱟᱠᱚ, ᱩᱱᱠᱩ ᱡᱩᱫᱤ ᱛᱟᱯᱟᱢ ᱠᱚᱣᱟ ᱠᱚ, ᱱᱚᱣᱟ ᱚᱵᱡᱮᱠᱥᱚᱱ ᱠᱮᱭᱟ ᱠᱚ, ᱦᱩᱭᱛᱚ ᱡᱚᱛᱷᱟᱨᱛᱷᱚ ᱞᱮᱠᱟ ᱯᱷᱤᱞ ᱠᱤᱧ᱾ ᱠᱤᱱᱛᱩ ᱱᱚᱣᱟ ᱟᱵᱚ ᱭᱩᱛᱷ ᱡᱮᱱᱟᱨᱮᱥᱚᱱ ᱢᱟ ᱵᱩᱡᱷᱟᱹᱣ ᱫᱚᱨᱠᱟᱨ ᱡᱮ ᱱᱚᱣᱟ ᱚᱞᱪᱤᱠᱤ ᱟᱵᱚᱣᱟᱜ ᱵᱷᱟᱥᱟ ᱠᱟᱱ ᱛᱟᱵᱚᱱᱟ᱾ ᱟᱨ ᱚᱠᱟᱨᱮ ᱚᱠᱟᱨᱮ ᱡᱮ ᱟᱵᱮᱱ ᱟᱹᱵᱤᱱ ᱠᱚ ᱞᱟᱹᱭ ᱟᱠᱟᱫ ᱠᱚ, ᱚᱱᱟ ᱵᱮᱥ ᱞᱮᱠᱟ ᱟᱹᱵᱤᱱ ᱵᱩᱡᱷᱟᱹᱣ ᱵᱤᱱ, ᱟᱹᱵᱤᱱ ᱩᱱᱠᱩ ᱪᱮᱫ ᱠᱚ ᱞᱟᱹᱭᱮᱫᱼᱟ ᱠᱚ᱾ ᱡᱩᱫᱤ ᱟᱨ ᱢᱟᱹᱱᱢᱤ ᱠᱩᱱᱢᱤ ᱦᱚᱲ, ᱱᱚᱣᱟ ᱟᱵᱚᱣᱟᱜ ᱫᱟᱭᱤᱛᱛᱚ ᱠᱟᱱᱟ ᱡᱮ ᱩᱱᱠᱩ ᱜᱤᱫᱽᱨᱟᱹ ᱦᱚᱲ, ᱵᱚᱭᱦᱟ ᱢᱤᱥᱨᱟ ᱠᱚ, ᱩᱱᱠᱩ ᱟᱹᱜᱩ ᱨᱩᱣᱟᱹᱲ ᱠᱚᱣᱟ ᱵᱚᱱ᱾ ᱚᱱᱠᱟ ᱫᱚ ᱩᱱᱠᱩ ᱮᱜᱮᱱᱥᱴ ᱨᱮ ᱟᱞᱚᱯᱮ ᱢᱮᱛᱟ ᱠᱚᱣᱟ ᱡᱮ ᱩᱱᱠᱩ ᱟᱞᱚᱯᱮ ᱛᱷᱨᱮᱴᱱᱤᱝ ᱠᱚ ᱮᱢᱟ ᱠᱚᱣᱟ ᱯᱮ᱾ ᱩᱱᱠᱩ ᱠᱤᱪᱷᱩ ᱛᱟᱲᱟᱢ ᱰᱟᱦᱟᱨ ᱠᱟᱹᱴᱤᱡ ᱪᱩᱞᱩᱝ ᱵᱷᱩᱞ ᱵᱷᱚᱴᱠᱟ ᱛᱮ ᱪᱟᱞᱟᱣ ᱟᱠᱟᱱᱟ ᱠᱚ, ᱩᱱᱠᱩ ᱪᱮᱫᱠᱟᱛᱮ ᱵᱮᱥᱛᱮ ᱟᱹᱜᱩ ᱠᱚᱣᱟ ᱵᱚᱱ, ᱚᱱᱟ ᱫᱚ ᱟᱵᱚᱣᱟᱜ ᱫᱟᱭᱤᱛᱛᱚ ᱠᱟᱱ ᱛᱟᱵᱚᱱᱟ᱾ ᱣᱤᱠᱤᱯᱤᱰᱤᱭᱟ ᱨᱮ ᱥᱟᱨᱪᱮᱫ ᱛᱟᱦᱮᱱᱤᱧ ᱡᱮ ᱢᱤᱫ ᱦᱚᱲᱟᱜ ᱵᱷᱤᱰᱤᱭᱳ ᱧᱮᱞ ᱠᱟᱛᱮ ᱡᱮ ᱥᱟᱹᱨᱤ ᱜᱮ ᱥᱮ ᱵᱟᱝᱟ, ᱡᱮ ᱥᱯᱳᱠᱮᱱ ᱞᱟᱝᱜᱩᱭᱮᱡᱽ 7139 ᱴᱤ ᱢᱮᱱᱟᱜᱼᱟ, ᱠᱤᱱᱛᱩ ᱨᱤᱴᱮᱱ ᱞᱟᱝᱜᱩᱭᱮᱡᱽ ᱱᱚᱜᱼᱚᱭ ᱱᱤᱛᱚᱜ ᱤᱧ ᱥᱟᱨᱪ ᱤᱧ 293, ᱢᱟᱱᱮ ᱟᱵᱚ ᱚᱱᱟ ᱢᱤᱫᱴᱟᱝ, ᱢᱟᱱᱮ ᱚᱞ ᱳᱵᱷᱟᱨ ᱣᱟᱨᱞᱰ ᱨᱮ ᱟᱵᱚᱣᱟᱜ ᱦᱚᱸ ᱢᱤᱫᱴᱤᱡ ᱚᱥᱛᱤᱛᱛᱚ ᱢᱮᱱᱟᱜᱼᱟ᱾ ᱟᱨ ᱤᱱᱰᱤᱭᱟ ᱨᱮ 22 ᱴᱤ ᱞᱟᱝᱜᱩᱭᱮᱡᱽ ᱨᱮᱠᱚᱜᱱᱟᱭᱡᱮᱥᱚᱱ ᱟᱠᱟᱱᱟ ᱮᱠᱚᱨᱰᱤᱝ ᱴᱩ ᱠᱚᱱᱥᱴᱤᱴᱤᱭᱩᱥᱚᱱ, ᱚᱱᱟ ᱨᱮ ᱢᱤᱫᱴᱤᱡ ᱥᱟᱱᱛᱟᱲ ᱢᱤᱫᱴᱤᱡ ᱢᱮᱱᱟᱜᱼᱟ, ᱢᱟᱱᱮ ᱟᱵᱚ ᱡᱮ ᱚᱞᱪᱤᱠᱤ ᱢᱮᱱᱟᱜᱼᱟ᱾ ᱛᱚ ᱟᱵᱚ ᱢᱤᱫᱴᱤᱡ ᱯᱨᱟᱩᱰ ᱢᱩᱢᱮᱱᱴ ᱡᱮ ᱤᱱᱰᱤᱭᱟ ᱨᱮᱦᱚᱸ ᱢᱟᱱᱱᱚᱛᱟ ᱢᱮᱱᱟᱜ ᱛᱟᱵᱚᱱᱟ, ᱯᱞᱟᱥ ᱚᱞ ᱳᱵᱷᱟᱨ ᱣᱟᱨᱞᱰ ᱨᱮ᱾ ᱚᱱᱟ ᱡᱩᱫᱤ ᱟᱵᱚ ᱵᱷᱟᱹᱵᱤᱭᱟᱵᱚᱱ ᱡᱮ ᱢᱤᱫᱴᱤᱡ ᱢᱤᱥᱨᱟ ᱦᱚᱲ ᱩᱱᱠᱤᱱᱟᱜ ᱵᱷᱤᱰᱤᱭᱳ ᱧᱮᱞᱮᱫ ᱛᱟᱦᱮᱱᱟᱠᱤᱱ, ᱚᱠᱚᱭ ᱡᱮ ᱚᱵᱡᱮᱠᱥᱚᱱ ᱮᱫ ᱛᱟᱦᱮᱱᱟᱠᱤᱱ, ᱡᱮ 2023 ᱨᱮ ᱪᱮᱫᱟᱜ ᱦᱮᱡ ᱟᱠᱟᱱᱟ, ᱟᱹᱰᱤ ᱤᱱᱟᱹᱝ ᱫᱤᱱ ᱠᱷᱚᱱ ᱫᱚ ᱚᱠᱟᱨᱮ ᱛᱟᱦᱮᱸ ᱞᱮᱱᱟ ᱠᱚ, ᱡᱮ ᱩᱲᱤᱥᱥᱟ ᱨᱮ ᱚᱸᱰᱮ ᱞᱟᱹᱜᱩ ᱟᱠᱟᱱᱟ ᱥᱮ ᱡᱟᱦᱟᱸ ᱠᱚ ᱞᱟᱹᱭᱮᱫ ᱛᱟᱦᱮᱱᱟᱠᱤᱱ, ᱱᱚᱜᱼᱚ ᱱᱟ ᱢᱤᱫᱴᱤᱡ ᱠᱚᱥᱪᱮᱱ ᱠᱩᱞᱤ ᱠᱮᱫ ᱡᱮ 2023 ᱨᱮ ᱪᱮᱫᱟᱜ ᱦᱮᱡ ᱟᱠᱟᱱᱟ? ᱟᱠᱚ ᱞᱟᱹᱭᱮᱫ ᱛᱟᱦᱮᱱᱟᱠᱚ ᱟᱠᱚ ᱯᱩᱱᱤ ᱫᱮᱵᱚᱱᱟᱜᱚᱨᱤ ᱨᱮ ᱯᱟᱲᱦᱟᱣ ᱟᱠᱟᱱᱟ ᱠᱚ᱾ ᱢᱤᱫᱴᱤᱡ ᱫᱮᱵᱚᱱᱟᱜᱚᱨᱤ ᱨᱮ ᱢᱟᱱᱮ ᱡᱮ ᱦᱤᱱᱫᱤ ᱨᱮ ᱯᱨᱚᱵᱷᱚᱵᱽ ᱢᱮᱱᱟᱜᱼᱟ, "ᱫᱮᱨ ᱟᱭᱮ ᱛᱚᱱᱫᱩᱨᱩᱥᱛ ᱟᱭᱮ", ᱢᱟᱱᱮ ᱫᱮᱨᱤ ᱨᱮ ᱦᱮᱡ ᱟᱠᱟᱱᱟ, ᱟᱫ ᱢᱟ ᱵᱟᱝ ᱟᱫ ᱟᱠᱟᱱ ᱛᱟᱵᱚᱱᱟ, ᱢᱮᱱᱟᱜ ᱛᱟᱵᱚᱱᱟ᱾ ᱛᱚ ᱱᱚᱣᱟ ᱢᱟ ᱱᱤᱭᱟᱹ ᱠᱤ ᱪᱮᱫ ᱦᱚᱸ ᱠᱟᱛᱷᱟ ᱵᱟᱹᱪᱩᱜ᱾ ᱡᱩᱫᱤ ᱱᱚᱝᱠᱟ ᱠᱟᱛᱷᱟ ᱦᱩᱭᱱᱟ, ᱛᱟᱦᱚᱞᱮ ᱡᱩᱫᱤ ᱟᱵᱚ 1947 ᱨᱮ ᱡᱮᱛᱮ ᱤᱱᱰᱤᱯᱮᱱᱰᱮᱱᱥ ᱦᱩᱭᱱᱟ, ᱚᱠᱚᱭ ᱠᱚ ᱫᱮᱥ ᱥᱚᱝᱜᱨᱟᱢᱤ ᱞᱮᱭᱟ ᱠᱚ, ᱯᱷᱟᱭᱤᱴ ᱞᱮᱭᱟ ᱠᱚ, ᱛᱚ ᱩᱱᱠᱩ ᱡᱩᱫᱤ ᱞᱟᱹᱭᱟ ᱠᱚ ᱡᱮ 100 ᱵᱚᱨᱥᱚ ᱢᱟ ᱤᱝᱨᱮᱡᱽ ᱥᱟᱥᱚᱱ ᱠᱮᱜᱼᱟ ᱠᱚ, ᱱᱤᱛᱚᱜ ᱪᱮᱫᱟᱜ ᱟᱞᱮ 1947 ᱨᱮ ᱫᱮᱥ ᱥᱟᱫᱷᱤᱱᱚᱜ ᱠᱟᱱᱟ, ᱟᱞᱮ ᱵᱟᱞᱮ ᱦᱟᱛᱟᱭᱟᱞᱮ, ᱟᱞᱮ ᱚᱱᱠᱟ ᱜᱮ ᱜᱩᱞᱟᱢᱤ ᱛᱟᱦᱮᱱᱟᱞᱮ, ᱱᱚᱣᱟ ᱢᱤᱫᱴᱤᱡ ᱠᱟᱛᱷᱟ ᱦᱩᱭᱱᱟ? ᱱᱚᱣᱟ ᱢᱟ ᱴᱳᱴᱟᱞᱤ ᱪᱮᱫ ᱦᱚᱸ ᱞᱚᱡᱤᱠ ᱵᱮᱥ, ᱢᱟᱱᱮ ᱤᱭᱩᱡᱽᱞᱮᱥ ᱞᱮᱠᱟ ᱜᱮ ᱵᱩᱡᱷᱟᱹᱣ ᱠᱮᱜᱼᱤᱧ᱾ ᱛᱚ ᱚᱱᱠᱟ ᱫᱚ ᱪᱮᱫ ᱦᱚᱸ ᱵᱟᱝᱟ, ᱫᱮᱨ ᱟᱭᱮ ᱛᱚᱱᱫᱩᱨᱩᱥᱛ ᱟᱭᱮ, ᱱᱤᱛᱚᱜ ᱦᱮᱡ ᱟᱠᱟᱱᱟ᱾ ᱟᱵᱚ ᱵᱟᱹᱭ ᱵᱟᱹᱭ ᱛᱮ ᱡᱷᱚᱛᱚ ᱥᱚᱨᱠᱟᱨ ᱨᱮᱠᱚᱜᱱᱟᱭᱤᱡᱽ ᱮᱢᱚᱜ ᱠᱟᱱᱟ ᱠᱚ, ᱜᱚᱴᱟ ᱥᱠᱩᱞ, ᱠᱚᱞᱮᱡᱽ, ᱤᱭᱩᱱᱤᱵᱷᱟᱨᱥᱤᱴᱤ ᱨᱮ ᱧᱟᱢᱚᱜ ᱠᱟᱱᱟ, ᱟᱭᱰᱮᱱᱴᱤᱴᱤ ᱧᱟᱢᱚᱜ ᱠᱟᱱᱟ, ᱛᱚ ᱟᱵᱚ ᱯᱟᱲᱦᱟᱜ ᱟᱵᱚᱱ᱾ ᱟᱨ ᱢᱤᱫᱴᱟᱝ ᱥᱟᱱᱛᱟᱲ ᱯᱟᱨᱜᱟᱱᱟ ᱨᱮ ᱞᱟᱹᱭᱟᱹᱧ ᱡᱮ ᱡᱩᱫᱤ ᱟᱯᱮ ᱵᱟᱯᱮ ᱠᱩᱥᱤᱭᱟᱜ ᱠᱟᱱᱟ ᱯᱮ, ᱱᱚᱣᱟ ᱫᱚ ᱡᱷᱚᱛᱚ ᱦᱚᱲᱟᱜ ᱯᱟᱨᱥᱚᱱᱟᱞ ᱤᱱᱰᱤᱵᱷᱤᱡᱩᱣᱟᱞ ᱚᱯᱤᱱᱤᱭᱚᱱ ᱠᱟᱱᱟ᱾ ᱛᱚ ᱤᱧ ᱢᱟ ᱵᱟᱝ ᱞᱟᱹᱭᱟᱹᱧ ᱡᱮ ᱟᱯᱮ ᱡᱩᱫᱤ ᱵᱟᱯᱮ ᱯᱟᱲᱦᱟᱣ ᱥᱟᱱᱟᱭᱮᱫ ᱠᱟᱱᱟ, ᱟᱞᱚᱯᱮ ᱯᱟᱲᱦᱟᱜᱼᱟ᱾ ᱠᱤᱱᱛᱩ ᱤᱢᱯᱞᱤᱢᱮᱱᱴ ᱞᱟᱹᱜᱤᱫ ᱫᱚ ᱯᱨᱚᱵᱞᱮᱢ ᱫᱚ ᱪᱮᱫ? ᱦᱚᱭᱛᱳ ᱚᱠᱚᱭ ᱢᱤᱫᱴᱤᱡ ᱫᱤᱠᱩ ᱜᱤᱫᱽᱨᱟᱹ, ᱦᱚᱭᱛᱳ ᱢᱤᱫᱴᱤᱡ ᱛᱩᱨᱩᱠ ᱜᱤᱫᱽᱨᱟᱹ, ᱩᱱᱤ ᱯᱟᱲᱦᱟᱣ ᱥᱟᱱᱟᱭᱮᱭᱟ, ᱩᱱᱤ ᱯᱟᱲᱦᱟᱣ ᱥᱟᱱᱟᱭᱮᱭᱟ, ᱩᱱᱤ ᱯᱟᱲᱦᱟᱣ ᱦᱚᱪᱚᱭᱮ ᱯᱮ᱾ ᱢᱤᱫᱴᱤᱡ ᱟᱯᱮ ᱨᱤᱥᱮᱱᱴᱞᱤ ᱢᱤᱫᱴᱤᱡ ᱳᱭᱮᱥᱴ ᱵᱮᱝᱜᱚᱞ ᱨᱮ ᱢᱤᱫᱴᱤᱡ ᱡᱷᱟᱲᱜᱨᱟᱢ ᱠᱷᱚᱱ ᱢᱤᱫᱴᱤᱡ ᱠᱩᱲᱤ ᱜᱤᱫᱽᱨᱟᱹ 10 ᱠᱞᱟᱥ ᱨᱮ ᱩᱱᱤ ᱚᱞᱪᱤᱠᱤ ᱛᱮ ᱯᱟᱲᱦᱟᱣ ᱟᱠᱟᱱᱟᱭ, ᱛᱩᱨᱩᱠ ᱠᱩᱲᱤ ᱜᱤᱫᱽᱨᱟᱹ, ᱠᱷᱟᱛᱚᱱ ᱠᱩᱲᱤ ᱜᱤᱫᱽᱨᱟᱹ, ᱵᱷᱟᱭᱨᱟᱞ ᱦᱚᱸ ᱵᱷᱟᱭᱨᱟᱞ ᱞᱮᱱᱟᱭ᱾ ᱚᱱᱟ ᱵᱷᱤᱰᱤᱭᱳ ᱡᱮᱛᱮ ᱧᱮᱞ ᱠᱤᱧ, ᱤᱧ ᱜᱮ ᱯᱨᱟᱣᱩᱰ ᱯᱷᱤᱞ ᱠᱤᱧ ᱡᱮ ᱟᱵᱚᱣᱟᱜ ᱵᱷᱟᱥᱟ ᱦᱚᱸ ᱢᱤᱫᱴᱤᱡ ᱟᱞᱜᱟ ᱡᱟᱹᱛᱤ ᱠᱷᱚᱱ ᱯᱟᱲᱦᱟᱣ ᱠᱟᱛᱮ ᱩᱱᱤ ᱢᱮᱴᱨᱤᱠ ᱯᱟᱥ ᱮᱜᱼᱟᱭ, ᱢᱟᱱᱮ 10 ᱠᱞᱟᱥ ᱚᱠᱟ ᱵᱳᱨᱰ ᱠᱞᱟᱥ ᱯᱟᱥ ᱠᱮᱜᱼᱟᱭ᱾ ᱛᱚ ᱚᱱᱟ ᱢᱟ ᱡᱷᱚᱛᱚ ᱦᱚᱲ ᱯᱩᱨᱟᱹ ᱵᱷᱟᱭᱨᱟᱞ ᱦᱚᱸ ᱵᱷᱟᱭᱨᱟᱞ ᱞᱮᱱᱟ, ᱟᱹᱰᱤ ᱜᱟᱱ ᱦᱚᱲ ᱠᱩᱥᱤ ᱦᱚᱸ ᱠᱩᱥᱤᱭᱮᱱᱟ ᱠᱚ᱾ ᱛᱚ ᱱᱚᱝᱠᱟ ᱜᱮ ᱦᱚᱭᱛᱳ ᱥᱟᱱᱛᱟᱲ ᱯᱟᱨᱜᱟᱱᱟ ᱨᱮ ᱡᱩᱫᱤ ᱚᱠᱚᱭ ᱠᱚ ᱟᱯᱮ ᱡᱩᱫᱤ ᱵᱟᱯᱮ ᱠᱩᱥᱤᱭᱟᱜ ᱠᱟᱱᱟ, ᱛᱚ ᱟᱞᱜᱟ ᱦᱚᱲ ᱢᱟ ᱢᱮᱱᱟᱜ ᱠᱚᱣᱟ᱾ ᱟᱨ ᱚᱸᱰᱮ ᱦᱚᱸ ᱧᱮᱞ ᱠᱮᱜᱼᱟᱹᱧ ᱠᱤᱪᱷᱩ ᱦᱚᱲ ᱥᱟᱯᱳᱨᱴ ᱨᱮ ᱢᱮᱱᱟᱜ ᱠᱚᱣᱟ, ᱯᱷᱚᱨ ᱨᱮ ᱢᱮᱱᱟᱜ ᱠᱚᱣᱟ ᱡᱮ ᱟᱞᱮ ᱫᱚ ᱯᱟᱲᱦᱟᱣ ᱥᱟᱱᱟᱭᱮᱫ ᱞᱮᱭᱟ, ᱛᱚ ᱩᱱᱠᱩ ᱯᱟᱲᱦᱟᱣ ᱦᱚᱪᱚ ᱟᱠᱚ ᱯᱮ᱾ ᱱᱚᱣᱟ ᱢᱟ ᱵᱮᱥ ᱠᱟᱛᱷᱟ, ᱞᱮᱝᱜᱩᱭᱮᱡᱽ ᱪᱮᱫ ᱨᱮ ᱪᱮᱫ ᱦᱚᱸ ᱯᱨᱚᱵᱞᱮᱢ ᱵᱟᱹᱱᱩᱜᱼᱟ᱾ ᱟᱯᱮ ᱡᱩᱫᱤ ᱵᱟᱯᱮ ᱯᱟᱲᱦᱟᱣ ᱥᱟᱱᱟᱭᱮᱫ ᱯᱮᱭᱟ, ᱟᱞᱚᱯᱮ ᱯᱟᱲᱦᱟᱭᱟ᱾ ᱛᱚ ᱤᱧ ᱱᱚᱣᱟ ᱜᱮ ᱞᱟᱹᱭ, ᱟᱞᱚᱯᱮ ᱚᱵᱡᱮᱠᱥᱚᱱᱟ, ᱱᱚᱣᱟ ᱟᱵᱚᱣᱟᱜ ᱟᱭᱰᱮᱱᱴᱤᱴᱤ ᱠᱟᱱᱟ᱾ ᱜᱩᱨᱩ ᱜᱚᱢᱠᱮ ᱯᱚᱱᱰᱤᱛ ᱨᱚᱜᱷᱩᱱᱟᱛᱷ ᱢᱩᱨᱢᱩ 1925 ᱨᱮ ᱱᱚᱣᱟ ᱥᱠᱨᱤᱯᱴ ᱚᱞ ᱞᱮᱜᱼᱟ ᱠᱤᱱ᱾ ᱢᱟᱱᱮ ᱵᱷᱟᱹᱵᱤ ᱯᱮ, ᱤᱱᱰᱤᱯᱮᱱᱰᱮᱱᱥ ᱞᱟᱦᱟᱨᱮ, ᱫᱮᱥ ᱥᱣᱟᱫᱷᱤᱱᱚᱛᱟ ᱞᱟᱦᱟᱨᱮ᱾ ᱛᱚ ᱟᱵᱚ ᱱᱤᱛᱚᱜ ᱵᱟᱹᱭ ᱵᱟᱹᱭᱛᱮ ᱧᱟᱢᱮᱜᱼᱟ ᱵᱚᱱ ᱚᱞᱪᱤᱠᱤ᱾ ᱤᱧ ᱡᱮᱛᱮ ᱵᱮᱲᱮ ᱜᱨᱟᱡᱩᱭᱮᱥᱚᱱ ᱠᱚᱨᱟᱣᱮᱫ ᱛᱟᱦᱮᱱᱤᱧ, ᱚᱱᱟ ᱴᱟᱭᱤᱢ ᱨᱮᱦᱚᱸ ᱚᱞᱪᱤᱠᱤ ᱵᱟᱝ ᱛᱟᱦᱮᱸ ᱞᱮᱱᱟ ᱟᱞᱮ ᱠᱚᱞᱮᱡᱽ ᱨᱮ, ᱠᱤᱱᱛᱩ ᱱᱤᱛᱚᱜ ᱱᱮᱭ ᱚᱞᱪᱤᱠᱤ ᱠᱚ ᱤᱢᱯᱞᱤᱢᱮᱱᱴ ᱦᱩᱭ ᱠᱮᱜᱼᱟ ᱠᱚ᱾ ᱛᱚ ᱤᱧ ᱦᱚᱸ ᱯᱨᱟᱣᱩᱰ ᱯᱷᱤᱞ ᱠᱤᱧ ᱡᱮ ᱤᱧ ᱵᱟᱝ ᱨᱮᱦᱚᱸ ᱮᱴᱞᱤᱥᱴ ᱱᱟᱣᱟ ᱡᱮᱱᱟᱨᱮᱥᱚᱱ ᱚᱠᱚᱭ ᱠᱚ ᱡᱮ ᱭᱩᱛᱷ ᱦᱤᱡᱩᱜ ᱠᱟᱱᱟ ᱠᱚ, ᱩᱱᱠᱩ ᱪᱮᱫ ᱢᱟᱠᱚ, ᱩᱱᱠᱩ ᱵᱟᱲᱟᱭ ᱢᱟᱠᱚ᱾ ᱛᱚ ᱡᱩᱫᱤ 1925 ᱨᱮ ᱚᱱᱟ ᱚᱠᱟ ᱥᱮᱫᱟᱭ ᱨᱮ ᱛᱟᱦᱮᱸ ᱞᱮᱱᱟ, ᱩᱱᱠᱤᱱ ᱵᱟᱲᱟᱭ ᱦᱚᱸ ᱵᱟᱹᱠᱤᱱ ᱵᱟᱲᱟᱭᱟ ᱠᱤᱱ ᱡᱮ ᱱᱤᱛᱚᱜ ᱚᱵᱡᱮᱠᱥᱚᱱᱚᱜᱼᱟ ᱥᱮ ᱪᱮᱫ ᱦᱚᱸ ᱵᱟᱝᱟ᱾ ᱩᱱᱠᱤᱱ ᱟᱹᱠᱤᱱᱟᱜ ᱫᱷᱚᱨᱚᱢ ᱠᱤ ᱟᱹᱠᱤᱱᱟᱜ ᱟᱭᱰᱮᱱᱴᱤᱴᱤ ᱵᱟᱧᱪᱟᱣ ᱞᱟᱹᱜᱤᱫ, ᱟᱵᱚᱣᱟᱜ ᱟᱭᱰᱮᱱᱴᱤᱴᱤ ᱵᱟᱧᱪᱟᱣ ᱞᱟᱹᱜᱤᱫ ᱚᱞ ᱫᱚᱦᱚ ᱞᱮᱫᱼᱟ ᱠᱤᱱ᱾ ᱱᱚᱣᱟ ᱨᱮᱦᱚᱸ ᱢᱟᱱᱮ ᱪᱮᱫ ᱡᱩᱫᱤ ᱟᱯᱮ ᱚᱵᱡᱮᱠᱥᱚᱱ ᱟᱯᱮ, ᱛᱟᱦᱚᱞᱮ ᱢᱟ ᱟᱹᱰᱤ ᱫᱩᱠ ᱨᱮᱱᱟᱜ ᱵᱤᱥᱚᱭ᱾ ᱚᱱᱟ ᱟᱵᱚ ᱚᱵᱡᱮᱠᱥᱚᱱ ᱟᱵᱚᱱ ᱡᱩᱫᱤ ᱟᱞᱜᱟ ᱫᱤᱠᱩ ᱦᱚᱲ ᱠᱤ ᱛᱩᱨᱩᱠ ᱦᱚᱲ ᱠᱚ ᱡᱩᱫᱤ ᱚᱵᱡᱮᱠᱥᱚᱱ ᱠᱮᱭᱟ ᱠᱚ, ᱛᱟᱦᱚᱸ ᱟᱹᱞᱤᱧ ᱵᱷᱟᱹᱵᱤ ᱠᱮᱭᱟ ᱞᱤᱧ ᱡᱮ ᱦᱚᱸ, ᱢᱤᱫᱴᱤᱡ ᱱᱚᱣᱟ ᱫᱚ ᱫᱩᱠ ᱨᱮᱱᱟᱜ ᱠᱟᱛᱷᱟ᱾ ᱩᱱᱠᱩ ᱢᱟ ᱟᱵᱚᱣᱟᱜ ᱞᱮᱝᱜᱩᱭᱮᱡᱽ ᱠᱩᱥᱤᱜ ᱠᱟᱱᱟ ᱠᱚ᱾ ᱳᱭᱮᱥᱴ ᱵᱮᱝᱜᱚᱞ ᱨᱮ ᱤᱧ ᱡᱮᱛᱠᱤ ᱵᱷᱤᱰᱤᱭᱳ, ᱵᱟᱨᱭᱟ ᱯᱮᱭᱟ ᱵᱷᱤᱰᱤᱭᱳ ᱧᱮᱞ ᱞᱤᱧ, ᱳᱭᱮᱥᱴ ᱵᱮᱝᱜᱚᱞ ᱨᱮ ᱞᱮᱠᱪᱟᱨ ᱯᱨᱚᱯᱷᱮᱥᱚᱨ ᱡᱷᱚᱛᱚ ᱢᱟᱦᱟᱛᱚ ᱠᱚᱲᱟ ᱜᱤᱫᱽᱨᱟᱹ, ᱠᱩᱲᱤ ᱜᱤᱫᱽᱨᱟᱹ ᱠᱚ ᱡᱚᱭᱮᱱᱮᱜᱼᱟ ᱠᱚ, ᱢᱟᱱᱮ ᱥᱟᱨᱵᱷᱤᱥᱮᱜᱼᱟ ᱠᱚ, ᱯᱟᱲᱦᱟᱜ ᱠᱟᱱᱟ ᱠᱚ᱾ ᱱᱚᱣᱟ ᱱᱤᱭᱮ ᱠᱤ ᱯᱩᱨᱟᱹ ᱯᱤᱡᱤ ᱫᱷᱟᱹᱵᱤᱡ ᱦᱚᱸ ᱪᱟᱞᱟᱣ ᱠᱟᱱᱟ ᱠᱚ, ᱮᱢᱯᱷᱤᱞ ᱫᱷᱟᱹᱵᱤᱡ ᱦᱚᱸ ᱪᱟᱞᱟᱣ ᱠᱟᱱᱟ ᱠᱚ᱾ ᱛᱚ ᱱᱚᱣᱟ ᱢᱟ ᱟᱵᱚ ᱟᱹᱰᱤ ᱯᱨᱟᱣᱩᱰ ᱨᱮᱱᱟᱜ ᱢᱩᱢᱮᱱᱴ ᱠᱟᱱᱟ᱾ ᱛᱚ ᱱᱤᱱᱟᱹᱜ ᱜᱮ ᱤᱧᱟᱹᱜ ᱥᱴᱮᱴᱢᱮᱱᱴ ᱛᱟᱦᱮᱸ ᱞᱮᱱᱟ᱾ ᱛᱚ ᱡᱷᱚᱛᱚ ᱠᱚᱜᱮ ᱥᱟᱱᱛᱟᱲ ᱯᱟᱨᱜᱟᱱᱟ ᱨᱮᱱ ᱡᱮᱛᱠᱤ ᱵᱚᱭᱦᱟ ᱠᱚ ᱢᱤᱥᱨᱟ ᱠᱚ ᱱᱚᱣᱟ ᱵᱷᱤᱰᱤᱭᱳ ᱡᱩᱫᱤ ᱧᱮᱞᱮᱜᱼᱟ ᱯᱮ, ᱟᱞᱚᱯᱮ ᱚᱵᱡᱮᱠᱥᱚᱱᱟ᱾ ᱱᱚᱣᱟ ᱜᱚᱲᱚ ᱥᱚᱯᱚᱦᱚᱫ ᱫᱚᱦᱚᱭ ᱯᱮ᱾ ᱟᱯᱮ ᱡᱩᱫᱤ ᱵᱟᱯᱮ ᱯᱟᱲᱦᱟᱣ ᱥᱟᱱᱟᱭᱮᱫ ᱯᱮᱭᱟ, ᱟᱞᱚᱯᱮ ᱯᱟᱲᱦᱟᱜᱼᱟ, ᱠᱤᱱᱛᱩ ᱮᱴᱞᱤᱥᱴ ᱠᱚᱞᱮᱡᱽ ᱨᱮ ᱤᱢᱯᱞᱤᱢᱮᱱᱴ ᱞᱮᱠᱷᱟᱱ ᱱᱟᱣᱟ ᱜᱤᱫᱽᱨᱟᱹ, ᱱᱟᱣᱟ ᱭᱩᱛᱷ, ᱦᱚᱭᱛᱳ ᱩᱱᱠᱩ ᱫᱤᱠᱩ ᱜᱤᱫᱽᱨᱟᱹ, ᱛᱩᱲᱩᱠ ᱜᱤᱫᱽᱨᱟᱹ, ᱠᱤ ᱡᱟᱦᱟᱸᱭ ᱜᱮ ᱟᱵᱚ ᱥᱟᱱᱛᱟᱲ ᱪᱷᱟᱲᱟ ᱵᱟᱵᱚᱫ ᱠᱟᱛᱮ ᱚᱫᱚᱨ ᱦᱚᱸ ᱠᱟᱥᱴ ᱢᱮᱱᱟᱜ ᱠᱚᱣᱟ, ᱛᱚ ᱩᱱᱠᱩ ᱦᱚᱸ ᱯᱟᱲᱦᱟᱣ ᱫᱟᱲᱮᱭᱟᱜᱼᱟ ᱠᱚ᱾ ᱛᱚ ᱮᱴᱞᱤᱥᱴ ᱤᱧ ᱢᱟ ᱱᱚᱣᱟ ᱢᱟ ᱞᱟᱹᱭᱟᱹᱧ ᱡᱮ ᱩᱱᱠᱩ ᱟᱞᱟᱣ ᱯᱮ, ᱚᱱᱟ ᱫᱚ ᱟᱯᱮ ᱚᱵᱡᱮᱠᱥᱚᱱ ᱮᱫᱟ ᱯᱮ, ᱤᱧ ᱢᱟ ᱱᱚᱣᱟ ᱞᱟᱹᱭ, ᱢᱟᱱᱮ ᱟᱸᱡᱚᱢ ᱠᱟᱛᱮ ᱜᱮ ᱫᱩᱠ ᱵᱩᱡᱷᱟᱹᱣ ᱠᱮᱜ ᱟᱹᱧ᱾ ᱵᱷᱟᱹᱵᱤ ᱞᱤᱧ ᱱᱚᱣᱟ ᱵᱷᱤᱰᱤᱭᱳ ᱱᱤᱭᱮ ᱠᱤ ᱵᱷᱤᱰᱤᱭᱳ ᱵᱟᱝ ᱵᱮᱱᱟᱣ ᱟᱹᱧ, ᱠᱤᱱᱛᱩ ᱟᱹᱰᱤ ᱜᱟᱱ ᱦᱚᱲ ᱠᱚᱢᱮᱱᱴ ᱠᱚᱨᱟᱣ ᱠᱮᱜᱼᱟ ᱠᱚ ᱡᱮ ᱠᱟᱹᱴᱤᱡ ᱪᱩᱞᱩᱝ ᱟᱹᱵᱤᱱᱟᱜ ᱢᱚᱛᱟᱢᱚᱛ ᱞᱟᱹᱭ ᱯᱮ᱾ ᱛᱚ ᱱᱚᱣᱟ ᱜᱮ ᱤᱧᱟᱹᱜ ᱢᱚᱛᱟᱢᱚᱛ ᱛᱟᱦᱮᱸ ᱞᱮᱱᱟ᱾ ᱚᱠᱚᱭ ᱠᱚᱯᱮ ᱡᱩᱫᱤ ᱵᱷᱟᱹᱵᱤᱭᱟ ᱯᱮ ᱡᱮ ᱯᱟᱨᱴᱤ ᱯᱚᱞᱤᱴᱤᱠᱥ ᱱᱤᱭᱮ ᱠᱤ ᱞᱟᱹᱭ ᱤᱧ ᱠᱤ ᱚᱠᱚᱭ ᱠᱚᱣᱟᱜ ᱵᱤᱨᱩᱫᱽ ᱨᱮ, ᱵᱟᱝᱟ, ᱩᱱᱠᱩ ᱚᱠᱚᱭ ᱡᱮ ᱚᱵᱡᱮᱠᱥᱚᱱ ᱟᱠᱟᱫ ᱠᱚ ᱩᱱᱠᱩᱣᱟᱜ ᱵᱤᱨᱩᱫᱽ ᱨᱮᱦᱚᱸ ᱵᱟᱝ ᱞᱟᱹᱭ ᱤᱧ᱾ ᱤᱧ ᱡᱟᱥᱴ ᱩᱱᱠᱩ ᱵᱩᱡᱷᱟᱹᱣ ᱥᱟᱱᱟᱭᱮᱫ, ᱢᱟᱱᱮ ᱡᱟᱥᱴ ᱤᱧ ᱟᱱᱰᱟᱨᱥᱴᱮᱱᱰ ᱦᱚᱪᱚᱭᱮᱫ ᱠᱚᱣᱟᱧ ᱡᱮ ᱱᱚᱣᱟ ᱨᱮ ᱚᱠᱟ ᱨᱮᱪᱚᱝ ᱚᱠᱟᱨᱮ ᱟᱯᱮ ᱢᱟᱱᱮ ᱵᱷᱩᱞ ᱰᱟᱦᱟᱨ ᱛᱮᱜᱮ ᱪᱟᱞᱟᱜ ᱠᱟᱱᱟ ᱯᱮ᱾ ᱠᱟᱹᱴᱤᱡ ᱪᱩᱞᱩᱝ ᱵᱮᱥ ᱞᱮᱠᱟ ᱢᱚᱱᱮᱛᱮ ᱵᱩᱡᱷᱟᱹᱣ ᱯᱮ ᱡᱮ ᱱᱚᱣᱟ ᱫᱚ ᱟᱵᱚᱣᱟᱜ ᱚᱞᱪᱤᱠᱤ ᱠᱟᱱᱟ᱾ ᱡᱩᱫᱤ ᱟᱯᱮ ᱵᱟᱯᱮ ᱯᱟᱲᱦᱟᱣ ᱥᱟᱱᱟᱭᱮᱫ ᱯᱮᱭᱟ, ᱛᱟᱦᱚᱞᱮ ᱟᱞᱜᱟ ᱦᱚᱲ ᱯᱟᱲᱦᱟᱣ ᱦᱚᱪᱚ ᱠᱚᱯᱮ᱾ ᱛᱚ ᱱᱚᱣᱟ ᱜᱮ ᱞᱟᱹᱭ ᱠᱟᱛᱮ ᱤᱧᱟᱹᱜ ᱨᱚᱲ ᱫᱚ ᱱᱚᱰᱮ ᱜᱮ ᱢᱩᱪᱟᱹᱫ ᱫᱟᱹᱧ᱾ ᱢᱩᱪᱟᱹᱫ ᱨᱮ ᱱᱚᱣᱟ ᱜᱮ ᱞᱟᱹᱭᱟᱹᱧ, ᱟᱯᱮᱭᱟᱜ ᱢᱚᱛᱟᱢᱚᱛ ᱦᱚᱸ ᱟᱹᱞᱤᱧᱟᱜ ᱠᱚᱢᱮᱱᱴ ᱨᱮ ᱡᱟᱱᱟᱣ ᱟᱹᱞᱤᱧ ᱯᱮ᱾ ᱦᱚᱭᱛᱳ ᱟᱹᱞᱤᱧ ᱡᱩᱫᱤ ᱪᱮᱫ ᱠᱚ ᱵᱷᱩᱞ ᱵᱷᱟᱞ ᱞᱟᱹᱭ ᱟᱠᱟᱫ ᱞᱤᱧ, ᱛᱚ ᱱᱤᱦᱟᱹᱛᱤ ᱟᱹᱞᱤᱧ ᱡᱟᱱᱟᱣ ᱟᱹᱞᱤᱧ ᱯᱮ᱾ ᱢᱟ ᱛᱚᱵᱮ᱾